ᱟᱨ ᱱᱩᱭ ᱡᱮ ᱟᱢ ᱵᱟᱹᱦᱩ ᱢᱮᱱᱟᱭ ᱛᱟᱢᱟ, ᱛᱟᱨ ᱢᱚᱫᱽᱫᱷᱮ ᱨᱮ ᱛᱮᱦᱚᱸᱢ ᱨᱚᱯᱚᱲ ᱠᱟᱱᱟ᱾ ᱟᱨ ᱢᱤᱫᱴᱟᱝ ᱵᱷᱤᱰᱤᱭᱳ ᱨᱮᱦᱚᱸ ᱛᱚ ᱞᱟᱹᱭ ᱠᱟᱜᱼᱟ, ᱱᱤᱭᱟᱹ ᱵᱟᱯᱞᱟ ᱠᱟᱱᱟ ᱱᱚᱣᱟ ᱫᱚ ᱵᱟᱭ ᱞᱟᱹᱭᱮᱜᱼᱟ, ᱱᱚᱛᱮ ᱫᱚ ᱞᱟᱹᱭᱮᱜᱼᱟᱭ, ᱦᱮᱸ, ᱥᱳᱞᱳᱢᱤ ᱥᱟᱛᱮ ᱨᱤᱞᱮᱥᱚᱱᱥᱤᱯ ᱨᱮ ᱢᱮᱱᱟᱧᱟ, ᱱᱩᱭᱤᱧ ᱠᱩᱥᱤᱭᱟᱭ ᱠᱟᱱᱟ, ᱱᱤᱝᱠᱟᱹ ᱵᱟᱯᱞᱟ ᱦᱟᱱᱟ ᱱᱟᱣᱟ ᱱᱤᱭᱟᱹ ᱡᱷᱚᱛᱚ ᱚᱱᱠᱟ ᱞᱟᱹᱭ ᱠᱟᱜᱼᱟ, ᱫᱷᱚᱨᱚ ᱩᱰᱤᱭᱟᱹ ᱛᱮᱠᱚ ᱠᱩᱞᱤᱭᱮ ᱠᱟᱱ ᱛᱟᱦᱮᱱᱟ, ᱤᱱᱴᱟᱨᱵᱷᱤᱭᱩ ᱩᱰᱤᱭᱟᱹ ᱤᱭᱟᱹ ᱨᱮ ᱞᱟᱹᱭ ᱠᱟᱜᱼᱟᱭ᱾ ᱩᱱᱤ ᱠᱩᱲᱤ ᱥᱟᱛᱮ ᱱᱚᱝᱠᱟ ᱜᱮ ᱟᱡ ᱠᱷᱟᱨᱟᱯ ᱵᱮᱵᱚᱦᱟᱨ ᱟᱠᱟᱫᱼᱟᱭ, ᱢᱮᱱᱴᱟᱞ ᱴᱚᱨᱪᱟᱨ ᱟᱠᱟᱫᱟᱭ᱾ ᱩᱱᱤ ᱠᱩᱲᱤ ᱜᱤᱫᱽᱨᱟᱹ ᱟᱡᱟᱜ ᱢᱟᱱ ᱥᱚᱱᱢᱟᱱ ᱤᱫᱤ ᱠᱟᱛᱮ ᱩᱱᱤ ᱫᱚ ᱱᱚᱝᱠᱟ ᱥᱩᱭᱥᱟᱭᱤᱰ ᱠᱚᱨᱟᱣ ᱟᱠᱟᱫᱼᱟᱭ᱾ ᱠᱟᱨᱚᱱ ᱟᱡ ᱵᱷᱟᱵᱟ ᱠᱮᱫᱼᱟᱭ, ᱤᱧ ᱩᱱᱟᱹᱜ ᱵᱷᱟᱹᱜᱤ ᱠᱩᱲᱤ ᱜᱤᱫᱽᱨᱟᱹ ᱠᱟᱹᱱᱟᱹᱧ, ᱩᱱᱟᱹᱜ ᱤᱭᱟᱹ, ᱟᱨ ᱛᱟᱨ ᱢᱚᱫᱽᱫᱷᱮ ᱱᱤᱛᱚᱜ ᱤᱧ ᱵᱟᱨᱭᱟ ᱵᱟᱹᱦᱩ, ᱵᱟᱨᱭᱟ ᱮᱨᱟ ᱠᱚᱲᱟ ᱜᱤᱫᱽᱨᱟᱹ ᱥᱟᱛᱮ ᱱᱚᱝᱠᱟ ᱥᱮ ᱯᱷᱟᱸᱥᱟᱭᱮᱱᱟᱹᱧ᱾ ᱱᱤᱝᱠᱟᱹ ᱥᱮ ᱛᱟᱨ ᱢᱚᱫᱽᱫᱷᱮ ᱡᱷᱚᱛᱚ ᱚᱱᱟ, ᱡᱷᱚᱛᱚ ᱯᱩᱨᱟᱹ ᱥᱳᱥᱟᱞ ᱢᱤᱰᱤᱭᱟ ᱨᱮ ᱡᱷᱚᱛᱚ ᱠᱚ ᱵᱟᱰᱟᱭ ᱪᱟᱵᱟ ᱠᱮᱜᱼᱟ ᱠᱚ, ᱤᱭᱟᱹ ᱠᱮᱜᱼᱟ ᱠᱚ, ᱛᱟᱨ ᱢᱚᱫᱽᱫᱷᱮ ᱱᱚᱝᱠᱟ ᱥᱮ ᱩᱰᱩᱠ ᱮᱱᱟ, ᱛᱚ ᱪᱤᱠᱟᱹᱭᱟᱭ? ᱟᱡᱟᱜ ᱵᱚᱦᱚᱜ ᱛᱚ ᱵᱟᱭ ᱠᱟᱹᱢᱤ ᱞᱮᱜᱼᱟ ᱥᱮᱨᱚᱠᱚᱢ ᱵᱷᱟᱵᱮ᱾ ᱟᱫᱚ ᱱᱤᱛᱚᱜ ᱱᱚᱜᱼᱚᱭ ᱫᱤᱥᱚᱢ ᱫᱩᱱᱤᱭᱟᱹ ᱠᱷᱚᱱᱮᱢ ᱥᱟᱦᱟᱭᱮᱱᱟ, ᱟᱨ ᱪᱮᱫ ᱦᱩᱭᱱᱟ? ᱦᱳᱭ᱾ ᱟᱫᱚ ᱱᱚᱣᱟ ᱫᱚ ᱟᱡ ᱵᱟᱭ ᱪᱤᱱᱛᱟᱹ ᱟᱹᱪᱩᱨᱮᱜᱼᱟ, ᱯᱟᱪᱮᱫ ᱞᱟᱹᱭᱮᱜᱼᱟᱭ ᱵᱚᱫᱱᱟᱢ ᱢᱤᱫᱴᱟᱝ ᱟᱡ ᱤᱱᱥᱟᱞᱴ, ᱱᱚᱣᱟᱴᱟᱜ ᱟᱡ ᱵᱟᱭ ᱤᱭᱟᱹ ᱪᱤᱱᱛᱟᱹ ᱟᱹᱪᱩᱨ ᱠᱟᱛᱮ ᱦᱚᱭᱛᱳ ᱵᱟᱭ ᱥᱟᱦᱟᱣ ᱫᱟᱲᱮᱭᱟᱜᱼᱟ ᱱᱚᱣᱟ ᱠᱚ, ᱦᱚᱭᱛᱳ ᱪᱤᱱᱛᱟᱹ ᱵᱟᱲᱟ ᱠᱮᱜᱼᱟ ᱦᱚᱭᱛᱳ ᱪᱮᱫ ᱤᱧ ᱤᱭᱟᱹ ᱱᱚᱝᱠᱟ ᱥᱮ ᱤᱭᱟᱹᱭᱮᱱᱟ, ᱪᱮᱫ ᱞᱮᱠᱟ ᱥᱮ ᱯᱷᱮᱥᱟ ᱵᱟᱭ ᱯᱷᱮᱥᱟ᱾ ᱟᱹᱰᱤ ᱜᱟᱱ ᱠᱩᱲᱤ ᱜᱤᱫᱽᱨᱟᱹ ᱟᱹᱰᱤ ᱜᱟᱱ ᱢᱮᱱᱟᱜ ᱠᱚᱣᱟ ᱥᱮ, ᱚᱱᱠᱟ ᱥᱮ ᱟᱹᱰᱤ ᱜᱟᱱ ᱜᱮ ᱯᱩᱨᱟᱹ ᱠᱟᱹᱡ ᱛᱟᱞᱟᱝ ᱦᱚᱸ ᱢᱟᱱᱮ ᱢᱟᱱ ᱥᱚᱱᱢᱟᱱ ᱱᱤᱭᱮ ᱢᱟᱱᱮ ᱠᱟᱹᱡ ᱫᱚᱢᱮ ᱠᱚ ᱤᱭᱟᱹᱜ ᱟᱠᱚ, ᱠᱟᱹᱡ ᱛᱟᱞᱟᱝ ᱦᱚᱸ ᱵᱟᱠᱚ ᱤᱭᱟᱹ ᱵᱟᱝ᱾ ᱵᱟᱝᱠᱷᱟᱱ ᱩᱱᱤ ᱩᱱᱟᱹᱜ ᱤᱭᱟᱹ ᱠᱩᱲᱤ ᱜᱤᱫᱽᱨᱟᱹ ᱠᱟᱱᱟᱭ ᱩᱱᱟᱹᱜ ᱮᱱᱛᱮᱫ᱾ ᱠᱟᱨᱚᱱ ᱱᱚᱰᱮ 100 ᱨᱮ 100% ᱞᱚᱵᱚ ᱦᱟᱸᱥᱫᱟ ᱜᱮ ᱫᱳᱥᱤ ᱜᱮᱭᱟ ᱱᱚᱰᱮ ᱫᱚ᱾ ᱟᱡ ᱡᱩᱫᱤ ᱱᱤᱨᱫᱳᱥ ᱦᱩᱭ ᱠᱚᱜᱼᱟᱭ, ᱱᱤᱛᱚᱜ ᱛᱮ ᱯᱩᱨᱟᱹ ᱵᱩᱠ ᱯᱷᱩᱞᱮ ᱩᱰᱩᱠ ᱠᱚᱜᱼᱟᱭ ᱡᱮ ᱵᱟᱝᱟ, ᱠᱩᱲᱤ ᱜᱤᱫᱽᱨᱟᱹ ᱜᱮ ᱱᱚᱝᱠᱟ ᱥᱮ ᱵᱟᱭ ᱟᱸᱡᱚᱢᱮᱫ ᱛᱟᱦᱮᱱᱟ ᱠᱟᱛᱷᱟ, ᱥᱮ ᱟᱹᱞᱤᱧ ᱢᱚᱫᱽᱫᱷᱮ ᱨᱮ ᱢᱤᱥᱟᱱᱰᱟᱨᱥᱴᱮᱱᱰᱤᱝ ᱱᱚᱝᱠᱟ ᱦᱩᱭ ᱞᱮᱱᱟ, ᱪᱮᱫ ᱚᱱᱠᱟ ᱡᱟᱦᱟᱱᱟᱜ ᱜᱮ ᱛᱟᱞᱟᱝ ᱡᱷᱟᱜᱽᱲᱟ ᱦᱩᱭ ᱫᱟᱲᱮᱭᱟᱜ ᱜᱮᱭᱟ, ᱱᱚᱝᱠᱟ ᱥᱮ ᱱᱚᱝᱠᱟ ᱠᱷᱚᱱ ᱵᱩᱠ ᱯᱷᱩᱞᱮ ᱩᱰᱩᱠ ᱠᱚᱜᱼᱟᱭ᱾ ᱛᱟᱦᱞᱮ ᱚᱱᱮ ᱡᱮ ᱤᱱᱥᱴᱟᱜᱨᱟᱢ ᱨᱮ ᱟᱡᱟᱜ ᱡᱟᱦᱟᱱᱟᱜ ᱮᱢ ᱨᱮᱫ ᱛᱟᱭᱟᱭ, ᱯᱷᱳᱴᱳ ᱛᱷᱮᱠᱮ ᱨᱤᱞᱥ ᱵᱷᱤᱰᱤᱭᱳ ᱛᱷᱮᱠᱮ, ᱪᱮᱫᱟᱜ ᱰᱤᱞᱤᱴᱟ? ᱟᱡ ᱢᱟ ᱵᱟᱭ ᱰᱤᱞᱤᱴ᱾